ᱫᱚ ᱥᱟᱭ ᱥᱟᱭ ᱥᱮᱨᱢᱟ, ᱦᱟᱡᱟᱨ ᱦᱟᱡᱟᱨ ᱥᱮᱨᱢᱟ ᱠᱷᱚᱱ ᱛᱮᱦᱮᱧ ᱥᱮᱴᱮᱨ ᱟᱠᱟᱱᱟ ᱟᱨ ᱚᱱᱠᱟ ᱜᱮ ᱟᱹᱰᱤ ᱡᱩᱜᱽ ᱡᱩᱜᱽ ᱦᱟᱹᱵᱤᱡ ᱛᱟᱦᱮᱱᱟ᱾ ᱫᱚᱥᱟᱨ ᱠᱟᱛᱷᱟ, ᱡᱮ ᱟᱵᱚᱣᱟᱜ ᱥᱚᱢᱟᱡᱽ ᱡᱩᱜᱽ ᱡᱩᱜᱽ ᱦᱟᱹᱵᱤᱡ ᱵᱮᱱᱟᱣ ᱨᱟᱠᱟᱵ ᱞᱟᱹᱜᱤᱫ ᱥᱚᱢᱟᱡᱽ ᱨᱮᱭᱟᱜ ᱮᱡᱮᱱᱰᱟ ᱪᱮ ᱢᱩᱫᱽᱫᱟ, ᱦᱟᱥᱟ ᱵᱷᱟᱥᱟ ᱡᱟᱹᱛᱤ ᱫᱷᱚᱨᱚᱢ ᱠᱚ, ᱚᱱᱟ ᱵᱟᱧᱪᱟᱣ ᱛᱮᱜᱮ ᱦᱩᱭᱩᱜᱼᱟ᱾ ᱟᱨ ᱡᱩᱫᱤ ᱚᱱᱟ ᱵᱟᱵᱚ ᱵᱟᱧᱪᱟᱣᱟ, ᱤᱱᱟᱹ ᱠᱷᱟᱱ ᱟᱵᱚᱣᱟᱜ ᱥᱚᱢᱟᱡᱽ ᱫᱚ ᱜᱩᱡᱩᱜ ᱜᱮᱭᱟ᱾ ᱟᱫᱚ ᱡᱮᱢᱚᱱ ᱢᱤᱫᱴᱟᱝ ᱦᱚᱲᱟᱜ ᱯᱚᱨᱤᱪᱚᱭ ᱪᱮ ᱯᱟᱨᱥᱚᱱᱟᱞᱤᱴᱤ, ᱵᱮᱠᱛᱤᱛᱛᱚ ᱪᱮᱫ ᱞᱮᱠᱟ ᱛᱮᱵᱚ ᱵᱟᱰᱟᱭ ᱧᱟᱢᱟ? ᱟᱵᱚ ᱵᱚ ᱠᱩᱞᱤᱭᱟ, ᱠᱩᱠᱞᱤᱭᱟ ᱪᱮ ᱱᱩᱭ ᱛᱤᱱᱟᱹᱜ ᱮ ᱚᱞ ᱯᱟᱲᱦᱟᱣ ᱟᱠᱟᱫᱼᱟ, ᱱᱩᱭ ᱫᱚᱭ ᱵᱩᱞᱩᱜᱼᱟ ᱪᱮ ᱵᱟᱝᱜᱮ, ᱱᱩᱭ ᱫᱚ ᱦᱚᱲ ᱠᱚᱭ ᱫᱩᱞᱟᱹᱲ ᱠᱚᱣᱟ ᱪᱮ ᱵᱟᱝᱜᱮ, ᱱᱩᱭ ᱫᱚᱭ ᱪᱟᱹᱠᱨᱤ ᱠᱟᱱᱟ ᱪᱮ ᱵᱟᱝᱜᱮ, ᱱᱩᱭᱟᱜ ᱦᱚᱨᱚᱜ ᱵᱟᱸᱫᱮ ᱴᱷᱤᱠ ᱜᱮᱭᱟ ᱪᱮ ᱵᱟᱝᱟ, ᱱᱩᱭᱟᱜ ᱨᱚᱲ, ᱱᱩᱭᱟᱜ ᱦᱚᱲ ᱠᱚ ᱥᱟᱞᱟᱜ ᱢᱤᱫᱴᱟᱝ ᱥᱟᱹᱜᱟᱹᱭ ᱠᱚ ᱴᱷᱤᱠ ᱢᱮᱱᱟᱜᱼᱟ ᱪᱮ ᱵᱟᱝᱟ, ᱟᱡ ᱨᱮᱱ ᱟᱭᱳ ᱵᱟᱵᱟ ᱠᱚᱭ ᱫᱩᱞᱟᱹᱲ ᱠᱚᱣᱟ ᱪᱮ ᱵᱟᱝᱟ᱾ ᱱᱚᱝᱠᱟ ᱠᱟᱛᱮ ᱟᱵᱚ ᱢᱤᱫᱴᱟᱝ ᱦᱚᱲᱟᱜ ᱵᱮᱠᱛᱤᱛᱛᱚ ᱨᱮᱭᱟᱜ ᱯᱚᱨᱤᱪᱚᱭ ᱵᱚᱱ ᱧᱟᱢᱮᱜᱼᱟ᱾ ᱛᱚ ᱚᱱᱠᱟ ᱜᱮ ᱥᱚᱢᱟᱡᱽ ᱨᱮᱭᱟᱜ ᱦᱚᱸ ᱯᱚᱨᱤᱪᱚᱭ ᱢᱮᱱᱟᱜᱼᱟ᱾ ᱮᱴᱟᱜ ᱡᱟᱹᱛᱤ ᱨᱮᱱ ᱦᱚᱲ ᱫᱚᱠᱚ ᱠᱩᱞᱤᱭᱟ, "ᱟᱪᱪᱷᱟ, ᱥᱟᱱᱛᱟᱞ ᱥᱚᱢᱟᱡᱽ ᱫᱚ ᱪᱮᱫ ᱞᱮᱠᱟ ᱢᱮᱱᱟᱜ ᱠᱚᱣᱟ?" ᱵᱟᱝᱜᱮ, ᱥᱚᱠᱛᱚ ᱠᱚ ᱵᱩᱞᱩᱜᱼᱟ, ᱥᱚᱠᱛᱚ ᱠᱚ ᱨᱩᱢᱩᱜᱼᱟ, ᱱᱤᱛ ᱦᱚᱸ ᱰᱟᱸᱰᱚᱢ ᱵᱟᱨᱚᱱ ᱰᱟᱹᱱ ᱠᱚᱠᱚ ᱧᱟᱢ ᱠᱚᱣᱟ, ᱦᱟᱺᱰᱤ ᱯᱟᱹᱨᱣᱟᱹ ᱪᱟᱠᱷᱱᱟ ᱛᱮ ᱵᱷᱳᱴ ᱠᱚ ᱠᱤᱨᱤᱧ ᱟᱹᱠᱷᱨᱤᱧᱟ, ᱦᱤᱥᱟᱹ ᱥᱩᱭᱟᱹ ᱨᱮᱠᱚ ᱜᱟᱵᱟᱣ ᱠᱚᱜᱼᱟ᱾ ᱟᱨ ᱱᱩᱠᱩᱣᱟᱜ ᱫᱚ ᱫᱷᱚᱨᱚᱢ ᱢᱟᱱᱚᱛ ᱵᱟᱹᱱᱩᱜ ᱨᱮᱦᱚᱸ ᱴᱷᱤᱠ ᱜᱮᱭᱟ, ᱵᱷᱟᱥᱟ ᱢᱟᱱᱚᱛ ᱵᱟᱹᱱᱩᱜ ᱨᱮᱦᱚᱸ ᱴᱷᱤᱠ ᱜᱮᱭᱟ, ᱪᱟᱹᱠᱨᱤ ᱵᱟᱠᱚ ᱧᱟᱢ ᱨᱮᱦᱚᱸ ᱴᱷᱤᱠ ᱜᱮᱭᱟ᱾ ᱚᱦᱚ, ᱚᱱᱟ ᱢᱟᱱᱮ ᱱᱩᱠᱩᱣᱟᱜ ᱥᱚᱢᱟᱡᱽ ᱫᱚ ᱟᱹᱰᱤ ᱛᱟᱭᱚᱢ, ᱟᱹᱰᱤ ᱞᱤᱪᱟᱹᱲ ᱜᱮᱭᱟ᱾ ᱛᱚ ᱤᱧᱟᱹᱜ ᱢᱮᱱ ᱨᱮᱭᱟᱜ, ᱟᱵᱚᱣᱟᱜ ᱥᱚᱢᱟᱡᱽ ᱫᱚ ᱥᱟᱹᱨᱤᱜᱮ ᱱᱤᱛ ᱫᱚ ᱞᱤᱪᱟᱹᱲ ᱜᱮᱭᱟ, ᱜᱚᱡ ᱟᱠᱟᱱ ᱞᱮᱠᱟᱱ ᱯᱚᱨᱤᱥᱛᱷᱤᱛᱤ ᱨᱮ ᱢᱮᱱᱟᱜᱼᱟ᱾ ᱛᱮᱥᱟᱨ ᱠᱚᱱᱥᱮᱯᱪᱩᱣᱟᱞ ᱜᱟᱞᱢᱟᱨᱟᱣ ᱫᱚ ᱱᱚᱣᱟ ᱠᱟᱱᱟ, ᱛᱷᱟᱨᱰ ᱯᱚᱭᱮᱱᱴ, ᱡᱮ ᱟᱵᱚ ᱛᱟᱞᱟᱨᱮ ᱚᱞ ᱯᱟᱲᱦᱟᱣ ᱠᱚᱦᱚᱸ ᱟᱨ ᱵᱟᱝ ᱚᱞ ᱯᱟᱲᱦᱟᱣ ᱠᱚᱦᱚᱸ ᱱᱤᱛ ᱫᱚ ᱢᱤᱫ ᱜᱮᱭᱟᱵᱚ᱾ ᱢᱟᱱᱮ ᱟᱹᱰᱤ ᱫᱩᱨᱵᱷᱟᱜᱽᱭᱚ ᱨᱮᱭᱟᱜ ᱠᱟᱛᱷᱟ, ᱚᱞ ᱯᱟᱲᱦᱟᱣ ᱠᱚᱦᱚᱸ ᱤᱱᱠᱟᱹ ᱜᱮᱠᱚ ᱜᱟᱞᱢᱟᱨᱟᱣ ᱠᱟᱱᱟ, ᱟᱵᱚ ᱫᱚ ᱥᱮᱫᱟᱭ ᱠᱷᱚᱱ ᱱᱚᱝᱠᱟ ᱜᱮ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱨ ᱚᱱᱟ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱧᱟᱢ ᱠᱚᱦᱚᱸ ᱠᱚ ᱢᱮᱱᱮᱫᱼᱟ, ᱴᱷᱤᱠ ᱜᱮᱭᱟ, ᱟᱵᱚᱣᱟᱜ ᱢᱟ ᱥᱮᱫᱟᱭ ᱠᱷᱚᱱ ᱱᱚᱝᱠᱟ ᱜᱮᱛᱚ᱾ ᱟᱨ ᱡᱟᱦᱟᱸᱭ ᱵᱟᱝ ᱚᱞ ᱯᱟᱲᱦᱟᱣ ᱟᱠᱟᱱ ᱨᱮᱸᱜᱮᱡ ᱚᱨᱮᱡ ᱦᱚᱲ ᱟᱛᱳ ᱨᱮ ᱢᱮᱱᱟᱜ ᱠᱚᱣᱟ, ᱩᱱᱠᱩ ᱢᱟ ᱚᱸᱰᱮ ᱜᱮ ᱛᱷᱟᱹᱞᱤ ᱟᱠᱟᱱᱟ ᱠᱚ, ᱢᱮᱱᱟᱜ ᱠᱚᱣᱟ᱾ ᱪᱤᱞᱤ ᱦᱚᱸ ᱩᱱᱠᱩ ᱫᱚ ᱢᱟᱨᱥᱟᱞ ᱵᱟᱹᱛᱤ ᱵᱟᱝ ᱠᱚ ᱥᱟᱢᱟᱝ ᱟᱠᱟᱣᱟᱫ ᱠᱚᱣᱟ᱾ ᱟᱫᱚ ᱤᱧᱟᱹᱜ ᱢᱮᱱ ᱨᱮᱭᱟᱜ, ᱟᱵᱚ ᱫᱚ ᱚᱱᱠᱟ ᱫᱚ ᱥᱟᱱᱛᱟᱞ ᱯᱟᱨᱜᱟᱱᱟ ᱥᱮᱫ ᱫᱚᱠᱚ ᱢᱮᱱᱟ, ᱟᱵᱚ ᱫᱚᱵᱚ ᱦᱚᱲ ᱠᱟᱱᱟ, ᱟᱵᱚ ᱱᱚᱛᱮ ᱫᱚ ᱥᱟᱱᱛᱟᱞ ᱠᱟᱱᱟ ᱵᱚ ᱢᱮᱱᱮᱜᱼᱟ, ᱟᱨ ᱮᱴᱟᱜ ᱨᱟᱡᱽ ᱠᱚᱨᱮ ᱦᱚᱸ ᱦᱚᱲ ᱠᱟᱱᱟ ᱵᱚ ᱠᱚ ᱢᱮᱱᱟ᱾ ᱦᱚ ᱟᱹᱫᱤᱵᱟᱹᱥᱤ ᱦᱚᱸᱠᱚ ᱢᱮᱱᱟ, ᱟᱵᱚ ᱫᱚ ᱦᱚ ᱠᱟᱱᱟ ᱵᱚ᱾ ᱢᱩᱱᱰᱟᱹ ᱦᱚᱸᱠᱚ ᱢᱮᱱᱟ, ᱟᱵᱚ ᱫᱚ ᱦᱚᱲ᱾ ᱛᱚ ᱦᱚᱲ ᱠᱟᱱᱟ ᱵᱚ, ᱟᱨ ᱡᱟᱱᱣᱟᱨ ᱞᱮᱠᱟᱜᱮ ᱢᱮᱱᱟᱜ ᱵᱚᱣᱟ ᱢᱤᱫ ᱦᱤᱥᱟᱹᱵ ᱫᱚ᱾ ᱡᱟᱱᱣᱟᱨᱟᱜ ᱵᱷᱟᱥᱟ ᱵᱟᱹᱱᱩᱜᱼᱟ, ᱫᱷᱚᱨᱚᱢ ᱵᱟᱹᱱᱩᱜᱼᱟ, ᱟᱨ ᱩᱱᱤᱭᱟᱜ ᱤᱡᱽᱡᱚᱛ ᱵᱟᱹᱱᱩᱜᱼᱟ, ᱯᱮᱴ ᱯᱩᱛᱞᱩᱝ ᱵᱟᱭ ᱦᱚᱨᱚᱜᱟ᱾ ᱛᱚ ᱟᱵᱚ ᱦᱚᱸ ᱢᱤᱫ ᱞᱮᱠᱟ ᱚᱱᱟ ᱯᱚᱨᱤᱥᱛᱷᱤᱛᱤ ᱨᱮᱜᱮ ᱛᱮᱦᱮᱧ ᱢᱮᱱᱟᱜ ᱵᱚᱣᱟ᱾ ᱡᱮᱦᱮᱛᱩ ᱟᱹᱰᱤ ᱥᱟᱸᱜᱮ ᱦᱚᱲ ᱵᱚ ᱚᱞ ᱯᱟᱲᱦᱟᱣ ᱮᱱᱟ, ᱱᱤᱛ ᱫᱚ ᱟᱹᱰᱤ ᱥᱟᱸᱜᱮ ᱦᱚᱲ ᱰᱟᱠᱛᱟᱨ, ᱤᱧᱡᱤᱱᱤᱭᱟᱨ, ᱚᱯᱷᱤᱥᱟᱨ, ᱩᱠᱤᱞ, ᱯᱨᱚᱯᱷᱮᱥᱚᱨ ᱢᱮᱱᱟᱜ ᱠᱚᱣᱟ, ᱢᱮᱱᱟᱜ ᱠᱚᱣᱟ᱾ ᱞᱮᱠᱤᱱ ᱩᱱᱠᱩ ᱟᱨ ᱵᱟᱝ ᱚᱞ ᱯᱟᱲᱦᱟᱣ ᱠᱟᱱ ᱡᱮᱛᱮ ᱵᱚ ᱢᱤᱫ ᱜᱮᱭᱟ᱾ ᱟᱨ ᱚᱱᱟᱛᱮ ᱱᱤᱛ ᱫᱚ ᱟᱵᱚ ᱫᱚ ᱦᱚᱲ ᱨᱩᱯ ᱛᱮ ᱡᱟᱱᱣᱟᱨ ᱞᱮᱠᱟ ᱵᱚ ᱛᱟᱦᱮᱱ ᱠᱟᱱᱟ ᱟᱨ ᱡᱟᱱᱣᱟᱨ ᱞᱮᱠᱟ ᱜᱮ ᱢᱮᱱᱟᱜ ᱵᱚᱣᱟ᱾ ᱟᱨ ᱟᱹᱛᱩ ᱫᱤᱥᱚᱢ ᱫᱚ ᱢᱩᱨᱩᱠᱷ ᱦᱚᱲ ᱠᱚ ᱪᱟᱞᱟᱣᱮᱫᱼᱟ, ᱡᱟᱦᱟᱸᱭ ᱥᱚᱝᱵᱤᱫᱷᱟᱱ ᱟᱹᱭᱤᱱ ᱨᱮᱭᱟᱜ ᱪᱮᱫ ᱦᱚᱸ ᱜᱮᱭᱟᱱ ᱵᱟᱹᱱᱩᱜᱼᱟ᱾ ᱟᱨ ᱚᱱᱟ ᱛᱮᱜᱮ ᱟᱵᱚ ᱱᱤᱛ ᱡᱩᱢᱤᱫ ᱦᱚᱸ ᱵᱟᱵᱚ ᱫᱟᱲᱮᱭᱟᱜ ᱠᱟᱱᱟ, ᱢᱟᱲᱟᱝ ᱥᱮᱫ ᱦᱚᱸ ᱵᱟᱵᱚ ᱛᱟᱲᱟᱢ ᱫᱟᱲᱮᱭᱟᱜ ᱠᱟᱱᱟ᱾ ᱪੌᱛᱷᱟ ᱠᱚᱱᱥᱮᱯᱪᱩᱣᱟᱞ ᱠᱟᱛᱷᱟ ᱤᱧ ᱱᱚᱣᱟ ᱨᱚᱲ ᱥᱟᱱᱟᱧ ᱠᱟᱱᱟ ᱟᱯᱮ ᱴᱷᱮᱱ, ᱡᱮ ᱟᱵᱚ ᱟᱹᱫᱤᱵᱟᱹᱥᱤ ᱫᱚᱠᱚ ᱢᱮᱱᱟ, ᱫᱷᱟᱹᱨᱛᱤ ᱡᱟᱠᱟᱛ ᱜᱮ ᱟᱵᱚ ᱫᱚ ᱢᱮᱡᱤᱠᱟᱞ ᱦᱚᱲ ᱠᱟᱱᱟ ᱵᱚ, ᱞᱚᱡᱤᱠᱟᱞ ᱫᱚᱵᱚ ᱵᱟᱝ ᱠᱟᱱᱟ᱾ ᱚᱱᱟ ᱠᱟᱛᱷᱟ ᱟᱹᱰᱤ ᱜᱟᱱ ᱫᱚᱯᱮ ᱵᱟᱲᱟᱭ ᱜᱮᱭᱟ, ᱤᱧ ᱛᱟᱞᱟ ᱛᱟᱞᱟ ᱨᱤᱧ ᱨᱚᱲᱟ᱾ ᱟᱫᱚ ᱱᱤᱛ ᱦᱚᱸ ᱥᱟᱸᱜᱮ ᱦᱚᱲ ᱵᱩᱡᱷᱟᱹᱣ ᱞᱟᱹᱜᱤᱫ, ᱢᱮᱡᱤᱠᱟᱞ ᱢᱟᱱᱮ ᱫᱚ ᱡᱟᱦᱟᱸᱭ ᱨᱩᱢᱩᱜ ᱵᱩᱞᱩᱜ, ᱰᱟᱹᱱ ᱰᱟᱸᱰᱚᱢ ᱵᱟᱨᱚᱱ, ᱱᱚᱣᱟ ᱰᱟᱹᱱ ᱠᱚ, ᱱᱚᱣᱟ ᱠᱚᱨᱮ ᱜᱮ ᱩᱱᱤ ᱫᱚ ᱡᱟᱫᱩ ᱴᱚᱱᱟ ᱨᱮᱭᱟᱜ ᱫᱩᱱᱤᱭᱟᱹ ᱨᱮ ᱛᱟᱦᱮᱱᱟᱭ᱾ ᱞᱚᱡᱤᱠᱟᱞ ᱢᱟᱱᱮ ᱫᱚ ᱩᱱᱤ ᱫᱚ ᱛᱚᱨᱠᱚ ᱟᱫᱷᱟᱨ ᱛᱮ, ᱵᱤᱜᱽᱭᱟᱱ ᱟᱫᱷᱟᱨ ᱛᱮ ᱡᱮᱛᱮᱭᱟᱜ ᱠᱟᱛᱷᱟᱭ ᱵᱤᱪᱟᱹᱨᱟ ᱟᱨ ᱛᱟᱲᱟᱢ ᱨᱮᱭᱟᱜ ᱮ ᱪᱮᱥᱴᱟᱭᱟ᱾ ᱟᱫᱚ ᱞᱚᱡᱤᱠᱟᱞ ᱦᱚᱲ ᱫᱚᱭ ᱚᱠᱚᱭ ᱠᱟᱱᱟ? ᱟᱵᱚ ᱦᱚᱸ ᱚᱞ ᱯᱟᱲᱦᱟᱣ ᱠᱚᱫᱚ ᱞᱚᱡᱤᱠᱟᱞ ᱧᱚᱜ ᱟᱠᱟᱱ ᱜᱮᱭᱟ ᱵᱚ, ᱯᱩᱨᱟᱹ ᱫᱚ ᱵᱟᱝ ᱜᱮ᱾ ᱡᱮᱭᱥᱮ ᱟᱵᱚ ᱫᱚ ᱥᱠᱩᱞ ᱠᱚᱞᱮᱡᱽ ᱨᱮᱠᱚ ᱪᱮᱫ ᱠᱮᱫ ᱵᱚᱣᱟ, 2 plus 2 is equal to 4᱾ ᱟᱫᱚ ᱟᱹᱛᱩ ᱫᱤᱥᱚᱢ ᱨᱤᱱᱤᱡ ᱦᱚᱲ ᱫᱚ ᱡᱩᱫᱤ ᱵᱟᱭ ᱚᱞ ᱯᱟᱲᱦᱟᱣ ᱟᱠᱟᱫ ᱠᱷᱟᱱ, ᱩᱱᱤ ᱫᱚ 2 plus 2 is equal to 4 ᱮᱢ ᱞᱟᱹᱭᱟᱭ ᱠᱷᱟᱱᱮ ᱢᱮᱱᱟ, "ᱟᱪᱪᱷᱟ, ᱴᱷᱤᱠ ᱜᱮᱭᱟ, ᱟᱹᱛᱩ ᱨᱤᱱᱤᱧ ᱠᱩᱞᱤ ᱞᱮᱠᱚ ᱜᱮ, 2 plus 2 ᱫᱚ 4 ᱦᱩᱭᱩᱜᱼᱟ ᱪᱮ 5 ᱦᱩᱭᱩᱜᱼᱟ?" ᱟᱨ ᱚᱱᱠᱟ ᱜᱮ ᱟᱹᱰᱤ ᱜᱟᱱ ᱚᱞ ᱯᱟᱲᱦᱟᱣ ᱦᱚᱲ ᱦᱚᱸ ᱞᱚᱡᱤᱠᱟᱞ ᱦᱚᱸ ᱟᱫᱷᱟ ᱢᱮᱱᱟᱜ ᱠᱚᱣᱟ, ᱞᱮᱠᱤᱱ ᱰᱷᱮᱨ ᱠᱚ ᱢᱮᱡᱤᱠᱟᱞ ᱜᱮᱭᱟ᱾ ᱟᱫᱚ ᱟᱹᱛᱩ ᱫᱤᱥᱚᱢ ᱨᱮ ᱱᱤᱛ ᱡᱟᱦᱟᱸ ᱨᱩᱢᱩ ᱵᱩᱞᱩ ᱰᱟᱸᱰᱚᱢ ᱵᱟᱨᱚᱱ ᱰᱟᱹᱱ ᱠᱚ ᱪᱟᱞᱟᱜ ᱠᱟᱱᱟ, ᱴᱷᱤᱠ ᱜᱮᱭᱟ ᱪᱮ ᱵᱟᱝ ᱜᱮ? ᱟᱫᱚ ᱩᱱᱤ ᱵᱩᱡᱷᱟᱹᱣᱮᱫ ᱜᱮᱭᱟ ᱴᱷᱤᱠ ᱫᱚ ᱵᱟᱭ ᱴᱷᱤᱠᱟ, ᱟᱫᱚ ᱵᱟᱭ ᱨᱚᱲ ᱫᱟᱲᱮᱭᱟᱜᱼᱟ᱾ ᱢᱮᱱᱟᱭ, "ᱦᱟᱯᱮ ᱟᱹᱛᱩ ᱨᱮᱱ ᱪᱮᱫ ᱠᱚ ᱢᱮᱱᱟ?" ᱟᱫᱚ ᱤᱧᱟᱹᱜ ᱢᱮᱱ ᱨᱮᱭᱟᱜ, ᱡᱟᱦᱟᱸᱭ ᱡᱟᱹᱛᱤ ᱠᱚᱠᱚ ᱞᱟᱦᱟᱭᱮᱱᱟ, ᱩᱱᱠᱩ ᱫᱚ ᱢᱮᱡᱤᱠᱟᱞ ᱢᱟᱭᱤᱱᱰ ᱥᱮᱴ ᱠᱚ ᱵᱟᱹᱜᱤ ᱠᱮᱜᱼᱟ ᱟᱨ ᱞᱚᱡᱤᱠᱟᱞ ᱢᱟᱭᱤᱱᱰ ᱥᱮᱴ ᱠᱚ ᱮᱰᱚᱯᱴ ᱠᱮᱜᱼᱟ᱾ ᱚᱱᱟᱛᱮ ᱩᱱᱠᱩ ᱨᱮᱱ ᱰᱟᱹᱱ ᱠᱚ ᱪᱟᱵᱟᱭᱮᱱᱟ᱾ ᱚᱱᱟᱨᱮ ᱩᱱᱠᱩ ᱛᱟᱞᱟᱨᱮ ᱨᱩᱢᱩᱜ ᱵᱩᱞᱩᱜ ᱠᱚ ᱵᱟᱹᱱᱩᱜᱼᱟ᱾ ᱯᱟᱹᱣᱨᱟᱹᱭ ᱧᱩᱭ ᱠᱷᱟᱱ ᱚᱲᱟᱜ ᱨᱮ ᱧᱩᱭᱟ, ᱟᱡ ᱞᱟᱹᱜᱤᱫ ᱮ ᱧᱩᱭᱟ᱾ ᱞᱮᱠᱤᱱ ᱟᱵᱚ ᱫᱚ ᱚᱲᱟᱜ ᱨᱮ ᱧᱩ ᱫᱚ ᱵᱟᱝ ᱜᱮ, ᱪᱷᱟᱹᱴᱭᱟᱹᱨ ᱨᱮᱦᱚᱸ ᱡᱮᱛᱮ ᱦᱚᱲ ᱧᱩᱭ ᱢᱮ, ᱵᱟᱯᱞᱟ ᱨᱮᱦᱚᱸ ᱡᱮᱛᱮ ᱦᱚᱲ ᱧᱩᱭ ᱢᱮ, ᱵᱷᱟᱸᱰᱟᱱ ᱨᱮᱦᱚᱸ ᱡᱮᱛᱮ ᱦᱚᱲ ᱧᱩᱭ ᱢᱮ, ᱫᱚᱨᱵᱟᱨ ᱨᱮᱦᱚᱸ ᱧᱩᱭ ᱢᱮ, ᱰᱟᱸᱰᱚᱢ ᱠᱟᱛᱮ᱾ ᱢᱟᱱᱮ ᱟᱵᱚ ᱞᱟᱹᱜᱤᱫ ᱫᱚ ᱦᱟᱺᱰᱤ ᱯᱟᱹᱨᱣᱟᱹ ᱫᱚ ᱢᱤᱫᱴᱟᱝ ᱠᱚᱢᱭᱩᱱᱤᱴᱤ ᱮᱥᱮᱱᱥᱤᱭᱟᱞ ᱢᱤᱫᱴᱟᱝ ᱠᱚᱢᱳᱰᱤᱴᱤ ᱠᱟᱱᱟ᱾ ᱢᱟᱱᱮ ᱦᱟᱺᱰᱤ ᱯᱟᱹᱨᱣᱟᱹ ᱜᱮ ᱪᱤᱯ ᱜᱮᱥᱴ ᱠᱟᱱᱟᱭ᱾ ᱩᱱᱤ ᱫᱚ ᱟᱵᱚᱣᱟᱜ ᱥᱟᱢᱟᱡᱤᱠ, ᱫᱷᱟᱨᱢᱤᱠ ᱟᱨ ᱥᱟᱧᱪᱚᱲᱤᱠ ᱟᱨ ᱡᱮᱛᱮ ᱠᱟᱹᱢᱤ ᱦᱚᱨᱟ ᱨᱮ ᱩᱱᱤ ᱜᱮ ᱢᱟᱲᱟᱝ ᱨᱮ ᱫᱩᱲᱩᱵ ᱠᱚᱜᱼᱟᱭ ᱦᱟᱺᱰᱤ ᱴᱩᱠᱩᱡ ᱟᱠᱟᱨ ᱛᱮ᱾ ᱞᱮᱠᱤᱱ ᱫᱤᱠᱩ ᱫᱚ, ᱞᱚᱡᱤᱠᱟᱞ ᱦᱚᱲ ᱫᱚ ᱚᱱᱟ ᱫᱚᱠᱚ ᱵᱟᱹᱜᱤ ᱠᱮᱜᱼᱟ᱾ ᱯᱟᱸᱪᱣᱟ ᱡᱤᱱᱤᱥ, ᱠᱚᱱᱥᱮᱯᱴ ᱞᱮᱠᱟᱛᱮ ᱪᱮ ᱰᱮᱢᱳᱠᱨᱮᱥᱤ ᱱᱤᱛ ᱫᱚ ᱯᱩᱨᱟᱹ ᱫᱷᱟᱹᱨᱛᱤ ᱨᱮ ᱦᱮᱡ ᱮᱱᱟ, ᱥᱟᱸᱜᱮ ᱫᱤᱥᱚᱢ ᱨᱮ᱾ ᱰᱮᱢᱳᱠᱨᱮᱥᱤ ᱢᱟᱱᱮ ᱡᱚᱱᱚᱛᱚᱱᱛᱨᱚ, ᱡᱚᱱᱚᱛᱚᱱᱛᱨᱚ ᱢᱟᱱᱮ ᱵᱷᱳᱴ ᱟᱨ ᱨᱟᱡᱽᱱᱤᱛᱤ᱾ ᱟᱨ ᱵᱷᱳᱴ ᱛᱮᱜᱮ ᱡᱚᱱᱚᱯᱨᱚᱛᱤᱱᱤᱫᱷᱤ ᱠᱚ ᱵᱟᱪᱷᱟᱜᱼᱟ, MLA, MP ᱟᱠᱟᱨ ᱛᱮ ᱥᱚᱨᱠᱟᱨ ᱠᱚ ᱵᱮᱱᱟᱣᱟ ᱟᱨ ᱡᱩᱲᱩ ᱠᱚ ᱦᱟᱹᱴᱤᱧᱟ᱾ ᱛᱚ ᱱᱚᱣᱟ ᱠᱟᱛᱷᱟ ᱱᱤᱛ ᱦᱟᱹᱵᱤᱡ ᱟᱹᱫᱤᱵᱟᱹᱥᱤ ᱥᱟᱱᱛᱟᱞ ᱯᱟᱸᱪ ᱨᱟᱡᱽ ᱥᱤᱧ ᱧᱤᱫᱟᱹ ᱞᱤᱧ ᱫᱟᱬᱟᱱᱟ, ᱤᱧ ᱟᱨ ᱤᱧᱤᱡ ᱦᱚᱲ, ᱱᱚᱣᱟ ᱵᱟᱝ ᱵᱤᱪᱟᱹᱨ ᱟᱠᱟᱱᱟ᱾ ᱵᱟᱠᱚ ᱵᱟᱰᱟᱭᱟ᱾ ᱟᱨ ᱵᱟᱝ ᱵᱟᱰᱟᱭ ᱠᱟᱨᱚᱱ ᱛᱮᱜᱮ ᱟᱹᱰᱤ ᱵᱚᱦᱩᱢᱩᱞᱞᱚ ᱵᱷᱳᱴ ᱦᱟᱺᱰᱤ ᱯᱟᱹᱨᱣᱟᱹ ᱪᱟᱠᱷᱱᱟ ᱛᱮᱵᱚ ᱟᱹᱠᱷᱨᱤᱧ ᱜᱤᱰᱤ ᱠᱟᱜ ᱠᱟᱱᱟ᱾ ᱟᱨ ᱡᱟᱦᱟᱸ ᱡᱩᱲᱩ ᱥᱚᱝᱵᱤᱫᱷᱟᱱ ᱠᱟᱹᱱᱩᱱ ᱨᱮ ᱟᱵᱚ ᱞᱟᱹᱜᱤᱫ ᱵᱟᱠᱷᱨᱟ ᱞᱮᱠᱟᱛᱮ ᱫᱚᱦᱚ ᱟᱠᱟᱱᱟ, ᱚᱱᱟ ᱫᱚ ᱵᱟᱵᱚ ᱦᱟᱛᱟᱣ ᱫᱟᱲᱮᱭᱟᱜ ᱠᱟᱱᱟ᱾ ᱟᱨ ᱫᱩᱠ ᱨᱮᱭᱟᱜ ᱠᱟᱛᱷᱟ, ᱢᱤᱫᱴᱟᱝ ᱩᱫᱟᱦᱚᱨᱚᱱ ᱤᱧ ᱮᱢᱟ ᱱᱚᱣᱟ ᱨᱮ, ᱡᱮ ᱵᱟᱝᱜᱟᱞ ᱨᱮ ᱢᱟᱹᱱ ᱱᱤᱛᱭᱟᱱᱚᱱᱫ ᱦᱮᱢᱵᱨᱚᱢ, ᱡᱟᱦᱟᱸᱭ ᱟᱢᱮᱨᱤᱠᱟ ᱠᱷᱚᱱ M.Tech ᱮ ᱯᱟᱲᱦᱟᱣ ᱟᱠᱟᱫᱼᱟ, ᱟᱨ ᱱᱤᱛ ᱚᱞ ᱤᱱᱰᱤᱭᱟ ᱢᱟᱹᱡᱷᱤ ᱯᱟᱨᱜᱟᱱᱟ ᱢᱟᱦᱟᱞ ᱨᱤᱱᱤᱡ ᱥᱚᱵᱷᱟᱯᱚᱛᱤ ᱠᱟᱱᱟᱭ, ᱟᱹᱭᱩᱨᱤᱭᱟᱹ ᱠᱟᱱᱟᱭ, 10-15 ᱥᱟᱞ ᱦᱩᱭᱮᱱᱟ, ᱜᱚᱴᱟ ᱱᱚᱣᱟ ᱠᱟᱛᱷᱟ ᱜᱮ ᱞᱟᱹᱭᱟᱭ, ᱟᱵᱚ ᱫᱚ ᱱᱚᱱ ᱯᱚᱞᱤᱴᱤᱠᱟᱞ, ᱟᱨ ᱟᱡ ᱦᱚᱸ ᱵᱷᱳᱴ ᱨᱮ ᱛᱤᱸᱜᱩᱱᱟᱭ ᱛᱨᱤᱱᱚᱢᱩᱞ ᱠᱚᱝᱜᱨᱮᱥ ᱠᱷᱚᱡ, ᱡᱷᱟᱲᱜᱨᱟᱢ ᱨᱮ ᱮᱢᱯᱤ ᱥᱤᱴ ᱠᱷᱚᱡ ᱢᱤᱫ ᱫᱷᱟᱣ ᱮ ᱛᱤᱸᱜᱩᱭᱮᱱᱟ᱾ ᱱᱤᱭᱟᱹ ᱫᱷᱟᱣ ᱦᱚᱸ ᱚᱞ ᱤᱱᱰᱤᱭᱟ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱡ ᱛᱨᱤᱱᱚᱢᱩᱞ ᱠᱚᱝᱜᱨᱮᱥ ᱴᱤᱠᱤᱴ ᱨᱮ ᱢᱤᱫᱴᱮᱱ ᱱᱮᱛᱟ ᱠᱚ ᱛᱤᱸᱜᱩ ᱠᱮᱫᱮᱭᱟ᱾ ᱛᱚ ᱱᱚᱛᱮ ᱵᱚ ᱢᱮᱱᱟ ᱟᱵᱚ ᱫᱚ ᱱᱚᱱ ᱯᱚᱞᱤᱴᱤᱠᱟᱞ, ᱟᱨ ᱯᱚᱞᱤᱴᱤᱠᱥ ᱨᱮᱦᱚᱸ ᱵᱚ ᱵᱷᱟᱜᱽ ᱵᱚ ᱦᱟᱛᱟᱣᱟ, ᱤᱱᱟᱹᱠᱷᱟᱱ ᱱᱚᱣᱟ ᱢᱟ ᱟᱹᱰᱤ ᱢᱟᱨᱟᱝ ᱫᱷᱳᱠᱟ ᱵᱩᱡᱷᱟᱹᱣ ᱨᱮᱭᱟᱜ ᱠᱟᱹᱢᱤ ᱵᱚ ᱠᱟᱹᱢᱤ ᱠᱟᱱᱟ᱾ ᱟᱨ ᱚᱞ ᱯᱟᱲᱦᱟᱣ ᱦᱚᱲ, ᱟᱢᱮᱨᱤᱠᱟ ᱨᱮᱢ ᱯᱟᱲᱦᱟᱣ ᱠᱟᱜᱼᱟ, ᱟᱨ ᱱᱚᱰᱮ ᱰᱮᱢᱳᱠᱨᱮᱥᱤ ᱠᱟᱛᱷᱟ ᱵᱟᱢ ᱵᱩᱡᱷᱟᱹᱣᱟ, ᱟᱨ ᱰᱮᱢᱳᱠᱨᱮᱥᱤ ᱨᱮ ᱵᱷᱟᱜᱽ ᱦᱚᱸᱢ ᱦᱟᱛᱟᱣᱟ᱾ ᱛᱚ ᱱᱚᱝᱠᱟᱱᱟᱜ ᱫᱩᱨᱵᱷᱟᱜᱽᱭᱚ ᱟᱵᱚᱣᱟᱜ ᱥᱚᱢᱟᱡᱽ ᱨᱮᱜᱮ ᱦᱩᱭ ᱫᱟᱲᱮᱭᱟᱜ ᱠᱟᱱᱟ, ᱠᱟᱨᱚᱱ ᱩᱱᱤ ᱥᱟᱸᱜᱮ ᱚᱞ ᱯᱟᱲᱦᱟᱣ ᱦᱚᱲ ᱵᱟᱵᱚ ᱵᱤᱨᱳᱫᱷ ᱠᱟᱱᱟ᱾ ᱟᱨ ᱩᱱᱤ ᱥᱟᱞᱟᱜ ᱩᱰᱤᱥᱟ ᱨᱮᱱ ᱩᱫᱚᱭᱱᱟᱛᱷ ᱢᱟᱹᱡᱷᱤ ᱞᱮᱠᱟᱱ ᱦᱚᱲ, ᱡᱟᱦᱟᱸᱭ IRS ᱮ ᱛᱟᱦᱮᱸ ᱠᱟᱱᱟ, ᱤᱱᱰᱤᱭᱟᱱ ᱨᱮᱞᱣᱮ ᱥᱟᱨᱵᱷᱤᱥ ᱨᱮ ᱢᱟᱨᱟᱝ ᱚᱯᱷᱤᱥᱟᱨ, ᱟᱨᱦᱚᱸ ᱟᱹᱰᱤ ᱜᱟᱱ ᱦᱚᱲ, ᱢᱟᱱᱮ ᱤᱧ ᱢᱟ ᱟᱹᱰᱤ ᱵᱷᱟᱵᱽᱱᱟᱧ ᱵᱩᱡᱷᱟᱹᱣᱟ, ᱟᱨᱮ ᱟᱵᱚ ᱫᱚ ᱪᱮᱫ ᱠᱚᱵᱚ ᱚᱞ ᱯᱟᱲᱦᱟᱣ ᱠᱮᱜᱼᱟ? ᱵᱷᱟᱨᱚᱛ ᱫᱤᱥᱚᱢ ᱯᱷᱩᱨᱜᱟᱹᱞ ᱮᱱᱟ, ᱵᱷᱟᱨᱚᱛ ᱨᱮ ᱥᱚᱝᱵᱤᱫᱷᱟᱱ ᱞᱟᱹᱜᱩᱭᱮᱱᱟ, ᱟᱨ ᱵᱷᱳᱴ ᱮᱢᱯᱤ, ᱮᱢᱮᱞᱮ, ᱡᱤᱞᱟ ᱯᱚᱨᱤᱥᱚᱫ, ᱢᱟᱱᱮ ᱣᱟᱨᱰ ᱢᱮᱢᱵᱟᱨ ᱦᱟᱹᱵᱤᱡ ᱦᱩᱭᱩᱜ ᱠᱟᱱᱟ᱾ ᱟᱫᱚ ᱱᱚᱣᱟ ᱢᱤᱥᱠᱚᱱᱥᱮᱯᱥᱚᱱ ᱟᱵᱚᱣᱟᱜ ᱥᱚᱢᱟᱡᱽ ᱮ ᱜᱚᱡᱮᱜᱼᱟ᱾ ᱵᱟᱝᱜᱟᱞᱤ, ᱵᱤᱦᱟᱨᱤ, ᱩᱰᱤᱭᱟ ᱫᱚ ᱪᱤᱞᱤ ᱦᱚᱸ ᱵᱟᱢ ᱟᱸᱡᱚᱢ ᱠᱚᱣᱟ ᱡᱮ ᱨᱟᱡᱽᱱᱤᱛᱤ ᱫᱚ ᱵᱟᱵᱚ ᱜᱟᱞᱢᱟᱨᱟᱣᱟ᱾ ᱩᱱᱠᱩ ᱫᱚ ᱪᱟᱦᱮ ᱩᱱᱤ ᱫᱚ ᱡᱩᱰᱤᱥᱤᱭᱟᱨᱤ ᱢᱮᱱᱟᱭ, ᱪᱮ ᱮᱠᱡᱤᱠᱤᱭᱩᱴᱤᱵᱷ ᱨᱮ IAS, IPS ᱠᱟᱱᱟᱭ, ᱪᱮ ᱵᱤᱡᱽᱱᱮᱥ ᱵᱮᱯᱟᱨ ᱨᱮ ᱢᱮᱱᱟᱭ, ᱪᱮ ᱯᱨᱚᱯᱷᱮᱥᱚᱨ ᱠᱟᱱᱟᱭ, ᱪᱮ ᱡᱟᱦᱟᱱᱤᱡ ᱜᱮ, ᱡᱮᱛᱮ ᱠᱚ ᱨᱟᱡᱽᱱᱤᱛᱤᱭᱟ᱾ ᱞᱮᱠᱤᱱ ᱨᱟᱡᱽᱱᱤᱛᱤ ᱢᱟᱱᱮ ᱫᱚ ᱡᱟᱦᱟᱸ ᱯᱟᱨᱴᱤ ᱨᱮ ᱥᱟᱢᱤᱞ ᱠᱟᱛᱮ, ᱡᱷᱟᱸᱰᱟ ᱜᱚᱜ ᱠᱟᱛᱮ ᱦᱟᱞᱟ ᱜᱩᱞᱟᱭ ᱢᱮ, ᱚᱱᱟ ᱫᱚ ᱵᱟᱝ ᱠᱟᱱᱟ᱾ ᱨᱟᱡᱽᱱᱤᱛᱤ ᱢᱟᱱᱮ ᱵᱷᱟᱨᱚᱛ ᱨᱮᱭᱟᱜ ᱥᱚᱝᱵᱤᱫᱷᱟᱱ ᱵᱩᱡᱷᱟᱹᱣ ᱫᱚᱨᱠᱟᱨ, ᱚᱠᱟ ᱚᱠᱟ ᱯᱟᱨᱴᱤ, ᱚᱠᱟ ᱚᱠᱟ ᱫᱚᱞ ᱛᱤᱸᱜᱩᱱ ᱠᱟᱱᱟ ᱠᱚ ᱤᱞᱮᱠᱥᱚᱱ ᱨᱮ, ᱩᱱᱠᱩᱣᱟᱜ ᱱᱤᱛᱤ ᱪᱮᱫ, ᱠᱟᱹᱢᱤ ᱪᱮᱫ, ᱚᱱᱟ ᱠᱚ ᱵᱩᱡᱷᱟᱹᱣ ᱫᱚᱨᱠᱟᱨ᱾ ᱠᱟᱨᱚᱱ ᱚᱱᱟ ᱵᱟᱢ ᱵᱩᱡᱷᱟᱹᱣ ᱠᱷᱟᱱ, ᱚᱱᱟ ᱨᱮᱭᱟᱜ ᱰᱟᱭᱨᱮᱠᱴ ᱞᱟᱵᱷ ᱟᱨ ᱦᱟᱹᱱᱤ ᱟᱢ ᱴᱷᱮᱱ ᱦᱚᱸ ᱯᱟᱲᱟᱜᱼᱟ, ᱟᱢᱟᱜ ᱥᱚᱢᱟᱡᱽ ᱨᱮ ᱯᱟᱲᱟᱜᱼᱟ, ᱟᱢᱟᱜ ᱨᱟᱡᱽ ᱨᱮ, ᱟᱢᱟᱜ ᱫᱤᱥᱚᱢ ᱨᱮ ᱯᱟᱲᱟᱜᱼᱟ᱾ ᱛᱚ ᱨᱟᱡᱽᱱᱤᱛᱤ ᱵᱩᱡᱷᱟᱹᱣ ᱫᱚ ᱢᱤᱫᱴᱟᱝ ᱱᱟᱜᱚᱨᱤᱠᱟᱜ ᱫᱟᱭᱤᱛᱛᱚ ᱠᱟᱱᱟ, ᱨᱮᱥᱯᱚᱱᱥᱤᱵᱤᱞᱤᱴᱤ᱾ ᱟᱫᱚ ᱟᱵᱚ ᱥᱟᱱᱛᱟᱲ ᱫᱚ ᱯᱟᱸᱪ ᱨᱟᱡᱽ ᱨᱮ ᱟᱵᱚ ᱫᱚ ᱵᱟᱵᱚ ᱨᱟᱡᱽᱱᱤᱛᱤᱭᱟ᱾ ᱨᱟᱡᱽᱱᱤᱛᱤ ᱫᱚ ᱥᱚᱢᱟᱡᱽ ᱨᱮ ᱵᱟᱹᱲᱤᱡ ᱜᱮᱭᱟ᱾ ᱟᱫᱚ ᱱᱚᱣᱟ ᱫᱚ ᱟᱹᱰᱤ ᱢᱤᱫ ᱞᱮᱠᱟ ᱫᱚ ᱵᱟᱹᱲᱤᱡ ᱠᱟᱛᱷᱟ ᱠᱟᱱᱟ᱾ ᱱᱮᱠᱥᱴ ᱯᱚᱭᱮᱱᱴ, ᱠᱚᱱᱥᱮᱯᱴ ᱞᱮᱠᱟᱛᱮ ᱟᱵᱚᱣᱟᱜ ᱥᱚᱢᱟᱡᱽ ᱨᱮᱫᱚ ᱚᱠᱚᱭ ᱫᱚ ᱵᱮᱥ ᱱᱮᱛᱟ, ᱚᱠᱚᱭ ᱫᱚ ᱵᱮᱥ ᱯᱟᱨᱴᱤ, ᱪᱮᱫ ᱞᱮᱠᱟᱛᱮᱵᱚ ᱵᱤᱪᱟᱹᱨᱟ? ᱚᱠᱚᱭ ᱫᱚᱵᱚ ᱠᱩᱥᱤᱭᱟᱭᱟ, ᱚᱠᱚᱭ ᱫᱚ ᱵᱟᱵᱚ ᱠᱩᱥᱤᱭᱟᱭᱟ᱾ ᱟᱫᱚ ᱚᱱᱟ ᱨᱮᱭᱟᱜ ᱟᱫᱷᱟᱨ ᱦᱚᱸ ᱚᱠᱚᱭ ᱰᱷᱮᱨ ᱦᱟᱺᱰᱤ ᱯᱟᱹᱨᱣᱟᱹ ᱪᱟᱠᱷᱱᱟᱭ ᱮᱢᱚᱜᱼᱟ, ᱯᱷᱩᱴᱵᱚᱞ ᱡᱟᱨᱥᱤ, ᱫᱷᱩᱛᱤ ᱥᱟᱹᱲᱤ, ᱛᱩᱢᱫᱟᱜ ᱴᱟᱢᱟᱠ ᱟᱨ ᱠᱞᱟᱵᱽ ᱠᱚᱭ ᱵᱮᱱᱟᱣ ᱟᱵᱚᱣᱟ, ᱩᱱᱤ ᱠᱟᱱᱟᱭ ᱵᱮᱥ ᱱᱮᱛᱟ᱾ ᱟᱨ ᱡᱟᱦᱟᱸᱭ ᱟᱵᱚᱣᱟᱜ ᱵᱷᱟᱥᱟ ᱨᱮᱭᱟᱜ, ᱫᱷᱚᱨᱚᱢ ᱨᱮᱭᱟᱜ, ᱚᱞᱪᱤᱠᱤ ᱨᱮᱭᱟᱜ ᱮ ᱨᱚᱲᱟ, ᱩᱱᱤ ᱫᱚ ᱵᱟᱭ ᱵᱮᱥᱟ᱾ ᱠᱟᱨᱚᱱ ᱦᱟᱺᱰᱤ ᱯᱟᱹᱨᱣᱟᱹ ᱪᱟᱠᱷᱱᱟ ᱵᱟᱭ ᱮᱢ ᱫᱟᱲᱮᱭᱟᱜ ᱠᱟᱱ ᱫᱚ᱾ ᱟᱫᱚ ᱱᱚᱣᱟ ᱦᱚᱸ ᱟᱹᱰᱤ ᱢᱟᱨᱟᱝ ᱢᱤᱥᱠᱚᱱᱥᱮᱯᱥᱚᱱ ᱠᱟᱱᱟ᱾ ᱡᱩᱫᱤ ᱦᱚᱲ ᱠᱚ ᱟᱠᱚᱣᱟᱜ ᱫᱷᱚᱨᱚᱢ, ᱟᱠᱚᱣᱟᱜ ᱵᱷᱟᱥᱟ, ᱟᱠᱚᱣᱟᱜ ᱞᱤᱯᱤ, ᱟᱠᱚᱣᱟᱜ ᱦᱟᱥᱟ, ᱟᱠᱚᱣᱟᱜ ᱫᱤᱥᱚᱢ ᱵᱟᱠᱚ ᱫᱩᱞᱟᱹᱲᱟ, ᱦᱟᱺᱰᱤ ᱯᱟᱹᱨᱣᱟᱹ ᱪᱟᱠᱷᱱᱟ ᱜᱮᱠᱚ ᱫᱩᱞᱟᱹᱲᱟ, ᱤᱱᱟᱹ ᱠᱷᱟᱱ ᱫᱚ ᱩᱱᱠᱩ ᱫᱚᱠᱚ ᱜᱩᱡᱩᱜ ᱜᱮᱭᱟ, ᱠᱚ ᱯᱚᱥᱲᱟᱣ ᱦᱚᱪᱚᱜ ᱜᱮᱭᱟ ᱟᱨ ᱠᱚ ᱨᱮᱡ ᱦᱚᱪᱚᱜ ᱜᱮᱭᱟ᱾